ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧᱟᱜ ᱵᱷᱤᱰᱤᱭᱳ ᱦᱩᱭᱩᱜ ᱠᱟᱱᱟ ᱡᱟᱦᱟᱸ ᱠᱤ ᱟᱫᱷᱟᱨ ᱟᱨ ᱵᱷᱳᱴᱟᱨ ᱞᱤᱝᱠ ᱟᱯᱮ ᱪᱮᱫ ᱞᱮᱠᱟ ᱨᱮᱯᱮ ᱞᱤᱝᱠᱟ᱾ ᱛᱚ ᱚᱯᱷᱞᱟᱭᱤᱱ ᱦᱩᱭᱩᱜ ᱠᱟᱱᱟ ᱟᱯᱮ ᱟᱹᱛᱩ ᱨᱮ ᱡᱟᱦᱟᱸᱭ ᱛᱟᱦᱮᱸ ᱠᱚᱜᱼᱟ ᱚᱝᱜᱚᱱᱵᱟᱲᱤ ᱫᱤᱫᱤ, ᱩᱱᱤ ᱟᱯᱮ ᱡᱮᱨᱚᱠᱥ ᱠᱟᱛᱮ ᱯᱮ ᱮᱢᱟᱭᱟ, ᱥᱟᱶᱛᱮ ᱢᱳᱵᱟᱭᱤᱞ ᱱᱚᱢᱵᱚᱨ, ᱟᱨ ᱟᱯᱮ ᱚᱱᱞᱟᱭᱤᱱ ᱛᱮᱦᱚᱸ ᱯᱮ ᱞᱤᱝᱠ ᱠᱮᱭᱟ᱾ ᱛᱚ ᱤᱧᱤᱧ ᱞᱟᱹᱭ ᱟᱯᱮ ᱠᱟᱱᱟ ᱚᱱᱞᱟᱭᱤᱱ ᱛᱮ ᱞᱤᱝᱠ᱾ ᱛᱚ ᱪᱮᱫ ᱞᱮᱠᱟ ᱟᱯᱮ ᱯᱮ ᱞᱤᱝᱠᱟ, ᱪᱚᱞᱚ ᱵᱚ ᱧᱮᱞ ᱯᱮ ᱵᱷᱤᱰᱤᱭᱳ᱾ ᱛᱚ ᱩᱱᱟᱹᱜ ᱫᱤᱱ ᱦᱩᱭᱱᱟ ᱵᱷᱤᱰᱤᱭᱳ ᱵᱟᱹᱧ ᱟᱯᱞᱳᱰ ᱫᱟᱲᱮᱭᱟᱫᱼᱟ ᱱᱤᱡᱮᱨᱟᱜ ᱯᱨᱚᱵᱞᱮᱢ ᱤᱫᱤ ᱠᱟᱛᱮ, ᱛᱚ ᱚᱱᱟᱛᱮ ᱵᱷᱤᱰᱤᱭᱳ ᱵᱟᱯᱮ ᱧᱟᱢᱮᱫ ᱛᱟᱦᱮᱸᱫ᱾ ᱫᱮᱞᱟ ᱵᱚ ᱛᱮᱦᱮᱧ ᱵᱷᱤᱰᱤᱭᱳ ᱟᱹᱜᱩ ᱠᱟᱜ ᱟᱹᱧ, ᱡᱟᱦᱟᱸ ᱠᱤ ᱟᱯᱮ ᱟᱫᱷᱟᱨ ᱵᱷᱳᱴᱟᱨ ᱟᱯᱮ ᱯᱮ ᱞᱤᱝᱠ ᱦᱚᱪᱚᱭᱟ᱾ ᱛᱚ ᱯᱳᱭᱞᱳ ᱨᱤᱧ ᱞᱟᱹᱭ ᱟᱯᱮ ᱠᱟᱱᱟ ᱟᱯᱮ ᱯᱮ ᱞᱤᱝᱠ ᱦᱚᱪᱚᱭᱟ᱾ ᱛᱚ ᱪᱮᱫ ᱞᱮᱠᱟ ᱟᱯᱮ ᱯᱮ ᱞᱤᱝᱠ ᱦᱚᱪᱚᱭᱟ ᱚᱱᱟᱜᱮ ᱪᱚᱞᱚ ᱤᱧ ᱤᱫᱤᱭᱮᱫ ᱯᱮᱭᱟᱹᱧ ᱥᱟᱭᱤᱰ ᱛᱮ᱾ ᱛᱚ ᱟᱯᱮ ᱠᱨᱳᱢ ᱵᱨᱟᱣᱡᱟᱨ ᱨᱮ ᱟᱯᱮ ᱱᱚᱰᱮ ᱥᱟᱨᱪ ᱟᱯᱮ, ᱤᱱᱟᱹ ᱛᱟᱭᱚᱢ ᱱᱚᱝᱠᱟ ᱟᱹᱰᱤᱜᱟᱱ ᱚᱯᱥᱚᱱ ᱦᱤᱡᱩᱜᱼᱟ᱾ ᱛᱚ ᱱᱚᱰᱮ ᱪᱮᱫ ᱯᱮ ᱥᱟᱨᱪᱟ, Aadhaar link to voter ID card, ᱚᱱᱠᱟ ᱯᱮ ᱥᱟᱨᱪᱟ᱾ ᱤᱱᱟᱹ ᱛᱟᱭᱚᱢ ᱟᱯᱮ ᱤᱫᱤ ᱯᱮᱭᱟ ᱚᱠᱟᱛᱮ, ᱵᱷᱳᱴᱟᱨ ᱟᱭᱰᱤ ᱯᱳᱨᱴᱟᱞ ᱛᱮ, ᱡᱟᱦᱟᱸ ᱱᱚᱣᱟ᱾ ᱮᱸᱰᱮᱠᱷᱚᱱ ᱛᱮ ᱱᱚᱰᱮ ᱟᱯᱮ ᱪᱮᱫ ᱯᱮ ᱪᱤᱠᱟᱹᱭᱟ, ᱱᱚᱝᱠᱟ ᱚᱯᱥᱚᱱ ᱯᱮ ᱧᱟᱢᱟ᱾ ᱛᱚ ᱟᱯᱮ ᱞᱤᱝᱠ ᱟᱯᱮ ᱪᱮᱫ ᱞᱮᱠᱟᱨᱮ, ᱚᱱᱟ ᱤᱫᱤ ᱠᱟᱛᱮ ᱜᱮ ᱞᱟᱹᱭ ᱠᱷᱟᱫ ᱯᱮᱭᱟ᱾ ᱛᱚ ᱧᱮᱞ ᱯᱮ, ᱟᱯᱮ ᱱᱚᱰᱮ ᱞᱚᱜᱤᱱ ᱦᱩᱭ ᱟᱯᱮᱭᱟ᱾ ᱟᱯᱮ ᱧᱮᱞ ᱯᱮ, ᱱᱚᱰᱮ ᱞᱚᱜᱤᱱ ᱟᱨ ᱨᱮᱡᱤᱥᱴᱨᱮᱥᱚᱱ ᱚᱞ ᱠᱚᱜᱼᱟ, ᱚᱱᱟ ᱨᱮᱯᱮ ᱠᱞᱤᱠᱟ᱾ ᱮᱸᱰᱮᱠᱷᱚᱱ ᱛᱮ ᱱᱚᱰᱮ ᱟᱯᱮ ᱢᱳᱵᱟᱭᱤᱞ ᱱᱚᱢᱵᱚᱨ ᱯᱮ ᱮᱢᱟ, ᱡᱟᱦᱟᱸ ᱢᱳᱵᱟᱭᱤᱞ ᱱᱚᱢᱵᱚᱨ ᱟᱯᱮ ᱨᱮᱡᱤᱥᱴᱟᱨ ᱠᱚᱜᱼᱟ ᱯᱮ᱾ ᱡᱩᱫᱤ ᱞᱚᱜᱤᱱ ᱮᱜᱼᱟ ᱯᱮ, ᱟᱨ ᱡᱩᱫᱤ ᱱᱟᱣᱟ ᱜᱮᱭᱟ ᱯᱮ, ᱵᱟᱯᱮ ᱨᱮᱡᱤᱥᱴᱟᱨ ᱠᱟᱜᱼᱟ, ᱱᱚᱰᱮ ᱨᱮᱡᱤᱥᱴᱟᱨ ᱮ ᱱᱤᱭᱩ ᱤᱭᱩᱡᱟᱨ, ᱚᱱᱟ ᱨᱮᱯᱮ ᱠᱞᱤᱠᱟ᱾ ᱮᱸᱰᱮᱠᱷᱚᱱ ᱛᱮ ᱱᱚᱰᱮ ᱟᱯᱮ ᱢᱳᱵᱟᱭᱤᱞ ᱱᱚᱢᱵᱚᱨ, ᱠᱮᱯᱪᱟᱨ ᱠᱳᱰ, ᱳᱴᱤᱯᱤ ᱥᱮᱱᱚᱜᱼᱟ, ᱳᱴᱤᱯᱤ ᱮᱢ ᱠᱟᱛᱮ ᱟᱯᱮ ᱯᱮ ᱢᱳᱵᱟᱭᱤᱞ ᱱᱚᱢᱵᱚᱨ ᱯᱮ ᱵᱷᱮᱨᱤᱯᱷᱟᱭᱟ ᱛᱟᱯᱮ᱾ ᱛᱚ ᱤᱧ ᱫᱚ ᱯᱩᱭᱞᱩ ᱛᱮ ᱤᱫᱤ ᱠᱟᱜ, ᱛᱚ ᱤᱧ ᱞᱚᱜᱤᱱᱚᱜ ᱟᱹᱧ, ᱞᱚᱜᱤᱱ ᱨᱤᱧ ᱠᱞᱤᱠᱟ᱾ ᱛᱚ ᱞᱚᱜᱤᱱ ᱨᱮ ᱱᱚᱰᱮ ᱢᱳᱵᱟᱭᱤᱞ ᱱᱚᱢᱵᱚᱨ ᱵᱟ ᱡᱤᱢᱮᱞ ᱟᱭᱰᱤ ᱮᱢ ᱠᱟᱛᱮ, ᱯᱟᱥᱣᱟᱨᱰ ᱮᱢ ᱠᱟᱛᱮ ᱤᱧ ᱞᱚᱜᱤᱱᱚᱜᱼᱟ᱾ ᱛᱚ ᱧᱮᱞ ᱢᱟ, ᱦᱩᱭᱱᱟ᱾ ᱛᱚ ᱧᱮᱞ ᱢᱟ, ᱱᱚᱰᱮ ᱟᱫᱷᱟᱨ ᱞᱤᱝᱠ, ᱛᱚ ᱡᱚᱛᱚ ᱠᱷᱚᱱᱟᱜ ᱱᱚᱜᱼᱚ ᱱᱟ ᱨᱮ ᱠᱞᱤᱠ ᱢᱟ᱾ ᱛᱚ ᱚᱱᱟ ᱨᱮ ᱠᱞᱤᱠ ᱠᱮᱫ ᱛᱟᱭᱚᱢ, ᱛᱚ ᱤᱱᱟᱹ ᱛᱟᱭᱚᱢ ᱱᱚᱝᱠᱟ ᱦᱤᱡᱩᱜᱼᱟ, ᱚᱱᱟ ᱨᱮᱯᱮ ᱠᱞᱤᱠ ᱠᱮᱫ ᱠᱷᱟᱱ, ᱛᱚ ᱱᱚᱰᱮ ᱧᱮᱞ ᱢᱮ, ᱞᱮᱴᱥ ᱥᱴᱟᱨᱴ ᱚᱞ ᱟᱠᱟᱱᱟ, ᱚᱱᱟᱨᱮ ᱞᱟᱛᱟᱨ ᱨᱮ ᱠᱞᱤᱠ ᱯᱮ᱾ ᱤᱱᱟᱹ ᱛᱟᱭᱚᱢ ᱱᱚᱰᱮ "Yes, I have voter ID number", ᱚᱱᱟᱨᱮ ᱠᱞᱤᱠ ᱯᱮ᱾ ᱮᱸᱰᱮ ᱠᱷᱚᱱ ᱛᱮ ᱡᱟᱦᱟᱸᱭ ᱦᱚᱲᱟᱜ ᱵᱷᱳᱴᱟᱨ ᱟᱭᱰᱤ ᱟᱯᱮ ᱟᱫᱷᱟᱨ ᱥᱟᱞᱟᱜ ᱞᱤᱝᱠ ᱥᱟᱱᱟᱭᱮᱫ ᱯᱮᱭᱟ, ᱩᱱᱤᱭᱟᱜ ᱵᱷᱳᱴᱟᱨ ᱟᱭᱰᱤ ᱱᱚᱰᱮ ᱮᱢ ᱯᱮ᱾ ᱛᱚ ᱤᱧᱤᱧ ᱮᱢᱮᱫ ᱛᱟᱦᱮᱸᱫ, ᱛᱚ ᱧᱮᱞ ᱢᱟ, ᱮᱸᱰᱮ ᱠᱷᱚᱱ ᱛᱮ ᱱᱚᱰᱮ ᱯᱷᱮᱪ ᱰᱤᱴᱮᱞ, ᱚᱱᱟᱨᱮ ᱠᱞᱤᱠ ᱢᱮ᱾ ᱮᱸᱰᱮ ᱠᱷᱚᱱ ᱛᱮ ᱞᱟᱛᱟᱨ ᱨᱮ ᱯᱨᱚᱥᱤᱰ ᱞᱟᱹᱜᱤᱫ ᱚᱯᱥᱚᱱ ᱦᱤᱡᱩᱜᱼᱟ, ᱚᱱᱟᱨᱮ ᱠᱞᱤᱠ ᱢᱮ᱾ ᱞᱟᱛᱟᱨ ᱨᱮ ᱯᱨᱚᱥᱤᱰ ᱞᱟᱹᱜᱤᱫ ᱚᱯᱥᱚᱱ ᱦᱤᱡᱩᱜᱼᱟ, ᱮᱸᱰᱮ ᱠᱷᱚᱱ ᱛᱮ ᱥᱮᱵᱷ ᱮᱡ ᱠᱚᱱᱴᱤᱱᱤᱭᱩ ᱨᱮ ᱠᱞᱤᱠ ᱢᱮ᱾ ᱮᱸᱰᱮ ᱠᱷᱚᱱ ᱛᱮ ᱱᱚᱰᱮ ᱧᱮᱞ ᱢᱟ, I have OTP ᱦᱤᱡᱩᱜᱼᱟ, ᱡᱟᱦᱟᱸ ᱢᱳᱵᱟᱭᱤᱞ ᱱᱚᱢᱵᱚᱨ ᱱᱤᱛᱚᱝ ᱟᱯᱮ ᱯᱮ ᱮᱢᱟ᱾ ᱞᱚᱜᱤᱱ ᱮᱱ ᱛᱟᱭᱚᱢ ᱱᱚᱣᱟ ᱫᱚ ᱟᱨ ᱫᱚᱦᱲᱟ OTP ᱮᱢ ᱦᱩᱭᱩᱜᱼᱟ᱾ ᱡᱩᱫᱤ ᱟᱯᱮ ᱮᱴᱟᱜ ᱱᱚᱢᱵᱚᱨ ᱮᱢ ᱥᱟᱱᱟ ᱯᱮᱭᱟ, ᱮᱱᱠᱷᱟᱱ ᱴᱷᱤᱠ ᱜᱮᱭᱟ, ᱡᱩᱫᱤ ᱤᱱᱟᱹ ᱱᱚᱢᱵᱚᱨ ᱜᱮ, ᱮᱱᱠᱷᱟᱱ ᱚᱱᱟ ᱱᱚᱢᱵᱚᱨ ᱜᱮ ᱟᱨ ᱫᱚᱦᱲᱟ ᱮᱢ ᱯᱮ᱾ ᱱᱚᱰᱮ 6 ᱰᱤᱡᱤᱴ OTP ᱦᱤᱡᱩᱜᱼᱟ, ᱚᱱᱟ ᱱᱚᱰᱮ ᱮᱢ ᱯᱮ᱾ ᱟᱨ ᱵᱟᱨᱭᱟ ᱪᱮᱫ ᱛᱟᱦᱮᱸᱭᱮᱱᱟ? ᱦᱮᱸ, ᱮᱸᱰᱮ ᱠᱷᱚᱱ ᱛᱮ ᱱᱚᱰᱮ ᱵᱷᱮᱨᱤᱯᱷᱟᱭ ᱨᱮ ᱠᱞᱤᱠ ᱯᱮ᱾ ᱤᱱᱟᱹ ᱛᱟᱭᱚᱢ ᱚᱱᱟ ᱥᱟᱠᱥᱮᱥ ᱦᱩᱭᱱᱟ᱾ ᱮᱸᱰᱮ ᱠᱷᱚᱱ ᱛᱮ ᱱᱚᱰᱮ ᱧᱮᱞ ᱢᱟ, "Yes, I have Aadhaar number", ᱚᱱᱟᱨᱮ ᱠᱞᱤᱠ ᱯᱮ᱾ ᱮᱸᱰᱮ ᱠᱷᱚᱱ ᱛᱮ ᱟᱨ ᱢᱤᱫᱴᱤᱡ ᱡᱤᱱᱤᱥ ᱧᱮᱞ ᱯᱮ ᱱᱚᱰᱮ, ᱡᱩᱫᱤ ᱟᱯᱮ ᱧᱩᱛᱩᱢ ᱠᱚ ᱵᱟᱹᱲᱤᱡ ᱟᱠᱟᱱᱟ, ᱮᱱᱠᱷᱟᱱ ᱫᱚ ᱱᱚᱰᱮ ᱟᱯᱮ ᱯᱮ ᱴᱷᱤᱠ ᱫᱟᱲᱮᱭᱟᱜᱼᱟ᱾ ᱛᱚ ᱵᱷᱳᱴᱟᱨ ᱨᱮᱢᱟ ᱴᱷᱤᱠ ᱜᱮᱭᱟ, ᱱᱚᱰᱮ ᱟᱫᱷᱟᱨ ᱞᱤᱝᱠ ᱞᱟᱹᱜᱤᱫ ᱠᱷᱟᱱ ᱱᱚᱰᱮ ᱮᱴᱟᱜ ᱜᱮ ᱚᱞ ᱦᱤᱡᱩᱜ ᱠᱟᱱᱟ᱾ ᱤᱧᱦᱚᱸ ᱮᱱᱟᱝ ᱢᱤᱫᱴᱤᱡ ᱵᱟᱹᱧ ᱱᱳᱴᱤᱥ ᱞᱮᱫ ᱛᱟᱦᱮᱸᱫ, ᱛᱚ ᱱᱤᱛᱚᱝ ᱚᱱᱟᱧ ᱱᱳᱴᱤᱥᱮᱜᱼᱟ᱾ ᱧᱮᱞ ᱢᱮ, ᱱᱚᱰᱮ ᱯᱟᱱᱚ ᱥᱚᱨᱮᱱ ᱚᱞ ᱠᱟᱱᱟ, ᱱᱚᱰᱮ ᱯᱟᱱᱟ ᱥᱚᱨᱚᱱᱚ ᱚᱞ ᱠᱟᱱᱟ᱾ ᱮᱱᱠᱷᱟᱱ ᱫᱚ ᱚᱱᱟ ᱪᱮᱫ ᱞᱮᱠᱟ ᱨᱮ ᱟᱯᱮ ᱯᱮ ᱴᱷᱤᱠᱟ? ᱛᱚ ᱯᱩᱭᱞᱩ ᱢᱟ ᱱᱚᱰᱮ ᱟᱯᱮ ᱟᱫᱷᱟᱨ ᱞᱤᱝᱠ ᱞᱟᱹᱜᱤᱫ ᱤᱧ ᱞᱟᱹᱭᱮᱜᱼᱟ, ᱛᱚ ᱚᱱᱟ ᱦᱚᱸ ᱧᱮᱞ ᱛᱟᱨᱟ ᱠᱟᱜ ᱯᱮ, ᱢᱤᱫ ᱫᱷᱟᱨᱮ ᱱᱩᱭᱟᱜ ᱠᱟᱹᱢᱤ ᱪᱟᱵᱟ ᱩᱛᱟᱹᱨᱚᱜᱼᱟ, ᱡᱟᱦᱟᱸ ᱠᱤ ᱥᱯᱮᱞᱤᱝ ᱵᱷᱩᱞ ᱟᱠᱟᱱᱟ ᱩᱲᱤᱭᱟ ᱛᱮ, ᱤᱝᱞᱤᱥ ᱛᱮᱫᱚ ᱴᱷᱤᱠ ᱜᱮᱭᱟ᱾ ᱛᱚ ᱱᱚᱰᱮ ᱟᱡᱟᱜ ᱟᱫᱷᱟᱨ ᱱᱚᱢᱵᱚᱨ ᱤᱧ ᱮᱢᱮᱜᱼᱟ᱾ ᱟᱫᱷᱟᱨ ᱱᱚᱢᱵᱚᱨ ᱛᱟᱭ ᱦᱩᱭᱩᱜ ᱠᱟᱱᱟ ᱚᱱᱟ, ᱚᱱᱟ, ᱮᱸᱰᱮ ᱠᱷᱚᱱ ᱛᱮ ᱚᱱᱟ, ᱮᱸᱰᱮ ᱠᱷᱚᱱ ᱛᱮ, ᱦᱮᱸ, ᱦᱩᱭᱱᱟ᱾ ᱮᱸᱰᱮ ᱠᱷᱚᱱ ᱛᱮ ᱱᱚᱰᱮ ᱤᱝᱞᱤᱥ ᱛᱮ ᱡᱟᱦᱟᱸ ᱚᱞ ᱟᱠᱟᱱᱟ ᱦᱩᱰᱤᱧᱟᱜ, ᱚᱱᱟ ᱟᱯᱮ ᱥᱮᱬᱟ ᱦᱟᱸᱜ ᱯᱮ ᱚᱞ ᱦᱚᱪᱚ ᱫᱟᱲᱮᱭᱟᱜᱼᱟ᱾ ᱮᱸᱰᱮ ᱠᱷᱚᱱ ᱛᱮ ᱱᱚᱣᱟ ᱦᱚᱸ ᱚᱱᱠᱟᱜᱮ, ᱮᱸᱰᱮ ᱠᱷᱚᱱ ᱛᱮ ᱩᱲᱤᱭᱟᱹ ᱛᱮ, ᱩᱲᱤᱥᱥᱟ ᱨᱮᱱ ᱠᱷᱟᱱ ᱩᱲᱤᱭᱟᱹ ᱛᱮ, ᱟᱨ ᱡᱷᱟᱲᱠᱷᱚᱸᱰ, ᱵᱮᱝᱜᱚᱞ, ᱚᱱᱛᱮ ᱡᱷᱟᱲᱠᱷᱚᱸᱰ ᱨᱮᱢᱟ ᱦᱤᱱᱫᱤ ᱛᱮ ᱚᱞᱚᱜᱚᱜ ᱠᱟᱱᱟ, ᱛᱚ ᱵᱮᱝᱜᱚᱞ ᱨᱮ ᱵᱮᱝᱜᱚᱞ ᱵᱷᱟᱥᱟ ᱛᱮ ᱦᱩᱭ ᱠᱚᱜᱼᱟ, ᱚᱸᱰᱮ ᱚᱱᱠᱟ ᱚᱞᱚᱜᱚᱜ ᱠᱟᱱᱟ᱾ ᱮᱴᱟᱜ ᱮᱴᱟᱜ ᱥᱴᱮᱴ ᱨᱮ ᱡᱚᱛᱚ ᱜᱮ ᱚᱱᱠᱟ ᱜᱮ᱾ ᱱᱚᱰᱮ ᱮᱸᱰᱮ ᱠᱷᱚᱱ ᱛᱮ ᱳᱰᱤᱭᱟ ᱚᱠᱠᱷᱚᱨ ᱛᱮ ᱟᱹᱜᱩᱭ ᱯᱮ, ᱮᱸᱰᱮ ᱠᱷᱚᱱ ᱛᱮ ᱱᱚᱰᱮ ᱟᱯᱮ ᱮᱢ ᱯᱮ ᱩᱲᱤᱥᱥᱟ ᱨᱮᱫᱚ᱾ ᱮᱸᱰᱮ ᱠᱷᱚᱱ ᱛᱮ ᱦᱩᱭᱱᱟ ᱥᱩᱨᱮᱱ᱾ ᱚᱱᱟ ᱫᱚ ᱠᱟᱴ ᱜᱤᱰᱤ ᱯᱮ᱾ ᱦᱚᱸ, ᱛᱚ ᱧᱮᱞ ᱢᱮ, ᱦᱩᱭᱱᱟ᱾ ᱮᱸᱰᱮ ᱠᱷᱚᱱ ᱛᱮ ᱱᱚᱰᱮ ᱥᱮᱵᱷ ᱠᱚᱱᱴᱤᱱᱤᱭᱩ ᱨᱮ ᱠᱞᱤᱠ ᱯᱮ᱾ ᱮᱸᱰᱮ ᱠᱷᱚᱱ ᱛᱮ ᱱᱚᱰᱮ ᱯᱞᱮᱥ, ᱟᱯᱮ ᱚᱠᱟ ᱠᱷᱚᱱᱟᱜ ᱯᱮ ᱞᱤᱝᱠ ᱮᱜᱼᱟ, ᱚᱱᱟ ᱯᱞᱮᱥ ᱮᱢ ᱯᱮ᱾ ᱮᱸᱰᱮ ᱠᱷᱚᱱ ᱛᱮ ᱱᱚᱰᱮ ᱥᱮᱵᱷ ᱠᱚᱱᱴᱤᱱᱤᱭᱩ ᱨᱮ ᱠᱞᱤᱠ ᱯᱮ᱾ ᱮᱸᱰᱮᱠᱷᱟᱱ ᱛᱮ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱧᱮᱞ ᱯᱮ, ᱟᱯᱮ ᱴᱷᱮᱱ ᱡᱩᱫᱤ ᱟᱫᱷᱟᱨ ᱵᱟᱹᱪᱩᱜ ᱟᱹᱱᱤᱡ, ᱮᱱᱠᱷᱟᱱ ᱟᱯᱮ ᱪᱮᱫ ᱪᱮᱫ ᱛᱮ ᱟᱯᱮ ᱯᱮ ᱞᱤᱝᱠ ᱦᱚᱪᱚ ᱠᱮᱭᱟ, ᱚᱱᱟ ᱦᱚᱸ ᱢᱤᱫᱴᱤᱡ ᱤᱧ ᱞᱟᱹᱭ ᱟᱯᱮᱭᱟ᱾ ᱛᱚ ᱡᱩᱫᱤ ᱟᱯᱮ ᱟᱫᱷᱟᱨ ᱵᱟᱹᱪᱩᱜ ᱟᱹᱱᱤᱡ, ᱚᱸᱰᱮ ᱡᱩᱫᱤ ᱪᱮᱛᱟᱱ ᱨᱮ ᱚᱞ ᱞᱮᱱ ᱛᱟᱦᱮᱱ "I have Aadhaar", ᱚᱱᱟ ᱞᱟᱛᱟᱨ ᱨᱮ ᱟᱨ ᱜᱮ ᱚᱞ ᱞᱮᱱᱟ "I am not able to person Aadhaar number", ᱚᱱᱟ ᱚᱞ ᱞᱮᱱᱟ᱾ ᱚᱱᱟ ᱨᱮᱯᱮ ᱠᱞᱤᱠ ᱠᱟᱜ ᱠᱷᱟᱱ ᱦᱩᱱᱟᱹᱝᱚᱜ ᱱᱚᱰᱮ ᱟᱯᱮ ᱡᱚᱵ ᱠᱟᱨᱰ ᱮᱢ ᱦᱩᱭᱩᱜᱼᱟ, ᱯᱟᱥᱵᱩᱠ ᱣᱤᱛᱷ ᱯᱷᱳᱴᱳᱜᱨᱟᱯᱷ, ᱵᱮᱝᱠ ᱨᱮᱱᱟᱝ, ᱯᱳᱥᱴ ᱚᱯᱷᱤᱥ ᱨᱮᱱᱟᱝ, ᱚᱱᱟ ᱦᱮᱞᱛᱷ ᱤᱱᱥᱩᱨᱮᱱᱥ, ᱥᱢᱟᱨᱴ ᱠᱟᱨᱰ, ᱚᱱᱟ ᱯᱮ ᱮᱢ ᱠᱮᱜᱼᱟ, ᱰᱨᱟᱭᱵᱷᱤᱝ ᱞᱟᱭᱥᱮᱱᱥ, ᱯᱟᱱ ᱠᱟᱨᱰ, ᱟᱨ ᱟᱹᱰᱤᱜᱟᱱ ᱚᱱᱠᱟ ᱢᱮᱱᱟᱜᱼᱟ᱾ ᱚᱱᱟ ᱡᱤᱱᱤᱥ ᱮᱢ ᱠᱟᱛᱮ ᱟᱯᱮ ᱯᱮ ᱞᱤᱝᱠ ᱠᱮᱭᱟ ᱦᱩᱱᱟᱹᱝᱚᱜ᱾ ᱛᱚ ᱧᱮᱞ ᱢᱮ, ᱤᱧ ᱫᱚ ᱱᱚᱰᱮ ᱟᱫᱷᱟᱨ ᱢᱮᱱᱟᱜᱼᱟ, ᱟᱫᱷᱟᱨ ᱛᱮᱜᱮ ᱤᱧᱤᱧ ᱞᱤᱝᱠ ᱮᱜᱼᱟ᱾ ᱛᱚ ᱧᱮᱞ ᱢᱮ, ᱵᱷᱳᱴᱟᱨ ID number ᱴᱷᱤᱠ ᱢᱮᱱᱟᱜᱼᱟ ᱥᱮ ᱵᱟᱝᱟ, ᱯᱩᱭᱞᱩ ᱧᱮᱞ ᱢᱮ᱾ ᱱᱚᱣᱟ ᱦᱩᱭᱩᱜ ᱠᱟᱱᱟ ᱥᱟᱵᱢᱤᱴ ᱠᱷᱟᱱ ᱫᱚ ᱯᱩᱨᱟᱹ ᱞᱟᱥᱴ ᱯᱚᱡᱤᱥᱚᱱ ᱨᱮᱱᱟᱝ᱾ ᱮᱸᱰᱮ ᱠᱷᱚᱱ ᱛᱮ ᱟᱫᱷᱟᱨ ᱱᱚᱢᱵᱚᱨ ᱴᱷᱤᱠ ᱢᱮᱱᱟᱜᱼᱟ ᱥᱮ ᱵᱟᱝᱟ, ᱚᱱᱟ ᱟᱯᱮ ᱧᱮᱞ ᱯᱮ᱾ ᱛᱚ ᱟᱫᱷᱟᱨ ᱱᱚᱢᱵᱚᱨ ᱴᱷᱤᱠ ᱜᱮᱭᱟ᱾ ᱵᱷᱳᱴᱟᱨ ᱴᱟᱭᱯᱤᱝ ᱟ᱾ ᱛᱚ ᱮᱱᱠᱷᱟᱱ ᱱᱚᱰᱮ ᱟᱯᱮ ᱥᱟᱵᱢᱤᱴ ᱨᱮᱯᱮ ᱠᱞᱤᱠᱟ᱾ ᱛᱚ ᱦᱩᱭᱱᱟ, ᱧᱮᱞ ᱢᱟ, ᱠᱚᱝᱜᱨᱮᱪᱩᱞᱮᱥᱚᱱ ᱯᱟᱱᱚ ᱥᱚᱨᱮᱱ᱾ ᱛᱚ ᱯᱷᱚᱨᱚᱢ 6B ᱚᱱᱟ ᱯᱷᱤᱞᱟᱯ ᱮᱱᱟ᱾ ᱮᱸᱰᱮ ᱠᱷᱚᱱ ᱛᱮ ᱱᱚᱰᱮ ᱧᱮᱞ ᱢᱟ, ᱟᱯᱞᱤᱠᱮᱥᱚᱱ ᱨᱮᱯᱷᱟᱨᱮᱱᱥ ID ᱮᱢ ᱟᱠᱟᱫᱼᱟᱭ᱾ ᱛᱚ ᱟᱯᱮ ᱚᱱᱟ ᱫᱚᱦᱚ ᱠᱟᱛᱮ ᱟᱯᱮ ᱯᱮ ᱵᱟᱲᱟᱭ ᱫᱟᱲᱮᱭᱟᱜᱼᱟ ᱥᱮ ᱞᱤᱝᱠ ᱦᱩᱭᱱᱟ ᱥᱮ ᱵᱟᱝᱟ᱾ ᱛᱚ ᱱᱚᱰᱮ ᱟᱯᱮ ᱥᱠᱨᱤᱱᱥᱚᱴ ᱤᱫᱤ ᱯᱮ ᱮᱸᱰᱮ ᱠᱷᱚᱱ ᱛᱮ ᱟᱨ ᱫᱚᱦᱚ ᱠᱟᱜ ᱯᱮ, ᱡᱮᱢᱛᱤ ᱟᱯᱮ ᱱᱚᱣᱟ ᱯᱮ ᱧᱮᱞ ᱠᱮᱭᱟ᱾ ᱟᱨ ᱢᱮᱥᱮᱡᱽ ᱦᱚᱸ ᱡᱟᱦᱟᱸ ᱱᱚᱢᱵᱚᱨ ᱟᱯᱮ ᱯᱮ ᱮᱢ ᱠᱟᱜᱼᱟ, ᱚᱱᱟ ᱨᱮᱦᱚᱸ ᱢᱮᱥᱮᱡᱽ ᱦᱤᱡᱩᱜᱼᱟ᱾ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ? ᱦᱳᱢ ᱨᱮ ᱠᱞᱤᱠ ᱯᱮ᱾ ᱛᱚ ᱤᱱᱟᱹ ᱛᱟᱭᱚᱢ ᱟᱯᱮ ᱚᱱᱟ ᱡᱟᱦᱟᱸ ᱱᱚᱢᱵᱚᱨ ᱦᱮᱡ ᱠᱚᱜᱼᱟ ᱥᱮ, ᱚᱱᱟ ᱱᱚᱢᱵᱚᱨ ᱛᱮ ᱟᱯᱮ ᱯᱮ ᱧᱮᱞ ᱫᱟᱲᱮᱭᱟᱜᱼᱟ᱾ ᱛᱚ ᱱᱚᱝᱠᱟ ᱠᱟᱛᱮ ᱟᱯᱮ ᱯᱮ ᱥᱟᱨᱪ ᱠᱮᱭᱟ ᱟᱨ ᱟᱯᱮ ᱯᱮ ᱟᱫᱷᱟᱨ ᱟᱨ ᱵᱷᱳᱴᱟᱨ ᱯᱮ ᱞᱤᱝᱠ ᱠᱮᱭᱟ᱾ ᱛᱚ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭ ᱯᱮ ᱠᱚᱢᱮᱱᱴ ᱵᱚᱠᱥ ᱨᱮ᱾ ᱢᱟ ᱛᱚᱵᱮ ᱡᱚᱦᱟᱨ ᱜᱮ᱾ ᱟᱹᱰᱤ ᱡᱮᱞᱮᱧ ᱵᱷᱤᱰᱤᱭᱳ ᱦᱩᱭᱱᱟ, ᱦᱮᱸ᱾